ᱡᱟᱝ ᱵᱟᱦᱟ ᱢᱮᱱᱛᱮ ᱫᱚ ᱪᱮᱫ ᱵᱩᱡᱷᱟᱹᱜᱼᱟ? ᱛᱮᱞᱟ, ᱜᱚᱡ ᱟᱠᱟᱱ ᱦᱚᱲᱟᱜ ᱛᱟᱞᱣᱟ ᱡᱟᱝ ᱵᱟᱝᱠᱷᱟᱱ ᱨᱟᱢᱟ ᱡᱟᱝ, ᱡᱟᱦᱟᱸ ᱫᱚ ᱡᱤᱞᱤᱧ ᱰᱟᱦᱟᱨ ᱨᱮ ᱞᱟᱹᱠᱛᱤᱜᱼᱟ, ᱚᱱᱟᱜᱮ ᱡᱟᱝ ᱵᱟᱦᱟ ᱫᱚᱵᱚ ᱢᱮᱛᱟᱜ ᱠᱟᱱᱟ᱾ ᱱᱤᱢ ᱫᱟᱜ ᱢᱟᱹᱰᱤ ᱢᱮᱱᱛᱮ ᱫᱚ ᱪᱮᱫ ᱵᱩᱡᱷᱟᱹᱜᱼᱟ? ᱛᱮᱞᱟ, ᱪᱷᱩᱛ ᱯᱷᱮᱲᱟᱣ ᱦᱤᱞᱳᱜ ᱟᱫᱽᱣᱟ ᱪᱟᱣᱞᱮ ᱟᱨ ᱱᱤᱢ ᱥᱟᱠᱟᱢ ᱢᱮᱥᱟ ᱠᱟᱛᱮ ᱫᱟᱜ ᱢᱟᱹᱰᱤᱭᱟᱠᱚ ᱟᱨ ᱢᱟᱨᱟᱝ ᱵᱩᱨᱩ ᱟᱨ ᱯᱩᱨᱩᱫᱷᱩᱞ ᱠᱚ ᱥᱟᱢᱟᱝ ᱟᱠᱚᱣᱟ ᱟᱨ ᱮᱸᱜᱟᱛ ᱟᱯᱟᱛ ᱠᱚ ᱡᱚᱢᱟ, ᱚᱱᱟᱜᱮ ᱱᱤᱢ ᱫᱟᱜ ᱢᱟᱹᱰᱤ᱾ ᱟᱹᱫᱤᱵᱟᱹᱥᱤ ᱠᱚᱣᱟᱜ ᱡᱟᱹᱛᱤᱭᱟᱹᱨᱤ ᱥᱟᱯᱟᱵ ᱫᱚ ᱪᱮᱫ? ᱛᱮᱞᱟ, ᱟᱹᱫᱤᱵᱟᱹᱥᱤ ᱠᱚᱣᱟᱜ ᱡᱟᱹᱛᱤᱭᱟᱹᱨᱤ ᱥᱟᱯᱟᱵ ᱫᱚ ᱟᱜᱼᱥᱟᱨ, ᱠᱟᱹᱯᱤ, ᱛᱟᱨᱣᱟᱲᱤ, ᱴᱷᱮᱸᱜᱟ ᱮᱢᱟᱱ ᱛᱮᱭᱟᱜ᱾ ᱟᱹᱫᱤᱵᱟᱹᱥᱤ ᱠᱚ ᱡᱟᱹᱛᱤᱭᱟᱹᱨᱤ ᱞᱮᱠᱟᱛᱮ ᱚᱠᱟ ᱠᱚᱨᱮ ᱠᱚ ᱥᱮᱸᱫᱽᱨᱟᱭᱟ? ᱛᱮᱞᱟ, ᱟᱹᱫᱤᱵᱟᱹᱥᱤ ᱠᱚ ᱡᱟᱹᱛᱤᱭᱟᱹᱨᱤ ᱞᱮᱠᱟᱛᱮ ᱟᱡᱚᱫᱤᱭᱟᱹ, ᱱᱟᱨᱟᱱᱵᱮᱰᱟ, ᱫᱚᱞᱢᱟ, ᱵᱟᱸᱠᱟ ᱵᱩᱨᱩ, ᱯᱟᱨᱣᱟ ᱵᱩᱨᱩ, ᱥᱟᱣᱞᱤᱭᱟᱹ ᱵᱤᱨ, ᱠᱚᱫᱟᱞᱤᱭᱟᱹ, ᱜᱚᱭᱴᱷᱟ ᱵᱤᱨ ᱮᱢᱟᱱ ᱮᱢᱟᱱ ᱵᱤᱨ ᱠᱚᱨᱮ ᱠᱚ ᱥᱮᱸᱫᱽᱨᱟᱭᱟ᱾ ᱟᱛᱳ ᱢᱚᱬᱮ ᱦᱚᱲ ᱠᱟᱹᱢᱤ ᱠᱚᱫᱚ ᱪᱮᱫ ᱞᱮᱠᱟ? ᱛᱮᱞᱟ, 1 ᱱᱚᱢᱵᱚᱨ, ᱱᱟᱭᱠᱮ ᱫᱚ ᱵᱚᱸᱜᱟ ᱵᱩᱨᱩᱭ ᱫᱮᱣᱟ ᱥᱮᱣᱟ ᱠᱚᱣᱟ᱾ 2 ᱱᱚᱢᱵᱚᱨ, ᱡᱚᱜᱽ ᱢᱟᱹᱡᱷᱤ ᱫᱚ ᱠᱩᱲᱤ ᱠᱚᱲᱟᱭ ᱥᱟᱢᱴᱟᱣ ᱠᱚᱣᱟ᱾ 3 ᱱᱚᱢᱵᱚᱨ, ᱜᱚᱰᱮᱛ ᱫᱚ ᱠᱷᱚᱵᱚᱨ ᱮ ᱤᱫᱤ ᱟᱹᱜᱩᱭᱟ᱾ 4 ᱱᱚᱢᱵᱚᱨ, ᱯᱟᱨᱟᱱᱤᱠ ᱫᱚ ᱟᱹᱭᱞᱟᱹ ᱯᱟᱹᱭᱞᱟᱹ ᱛᱩᱞᱟᱹ ᱡᱚᱠᱷᱟᱭᱟ᱾ 5 ᱱᱚᱢᱵᱚᱨ, ᱢᱟᱹᱡᱷᱤ ᱫᱚ ᱟᱛᱳ ᱨᱮᱱ ᱵᱟᱵᱟ ᱞᱮᱠᱟᱭ ᱠᱟᱹᱢᱤᱭᱟ᱾ ᱚᱥᱴᱨᱤᱠ ᱯᱟᱹᱨᱥᱤ ᱜᱷᱟᱨᱚᱸᱡᱽ ᱨᱮᱱ ᱦᱚᱲ ᱠᱚᱫᱚ ᱚᱠᱟ ᱯᱚᱱᱚᱛ ᱠᱚᱨᱮ ᱢᱮᱱᱟᱜ ᱠᱚᱣᱟ? ᱛᱮᱞᱟ, ᱚᱥᱴᱨᱤᱠ ᱯᱟᱹᱨᱥᱤ ᱜᱷᱟᱨᱚᱸᱡᱽ ᱨᱮᱱ ᱦᱚᱲ ᱠᱚᱫᱚ ᱡᱷᱟᱨᱠᱷᱚᱸᱰ, ᱵᱟᱝᱜᱟᱞ, ᱩᱲᱤᱥᱥᱟ, ᱵᱤᱦᱟᱨ, ᱟᱥᱟᱢ, ᱢᱚᱫᱽᱫᱷᱚ ᱯᱨᱚᱫᱮᱥ ᱮᱢᱟᱱ ᱯᱚᱱᱚᱛ ᱨᱮ ᱥᱟᱸᱜᱮ ᱢᱮᱱᱟᱜ ᱠᱚᱣᱟ᱾ ᱥᱟᱨᱱᱟ ᱫᱷᱚᱨᱚᱢ ᱢᱟᱱᱟᱣ ᱠᱚᱫᱚ ᱚᱠᱟ ᱯᱚᱱᱚᱛ ᱨᱮ ᱢᱮᱱᱟᱜ ᱠᱚᱣᱟ? ᱛᱮᱞᱟ, ᱥᱟᱨᱱᱟ ᱫᱷᱚᱨᱚᱢ ᱢᱟᱱᱟᱣ ᱠᱚᱫᱚ ᱡᱷᱟᱨᱠᱷᱚᱸᱰ, ᱯᱚᱪᱷᱤᱢ ᱵᱟᱝᱜᱟᱞ, ᱩᱲᱤᱥᱥᱟ, ᱟᱥᱟᱢ, ᱵᱤᱦᱟᱨ, ᱛᱨᱤᱯᱩᱨᱟ, ᱢᱚᱫᱽᱫᱷᱚ ᱯᱨᱚᱫᱮᱥ, ᱪᱷᱚᱛᱛᱤᱥᱜᱚᱲ ᱮᱢᱟᱱ ᱯᱚᱱᱚᱛ ᱨᱮ ᱥᱟᱸᱜᱮ ᱢᱮᱱᱟᱜ ᱠᱚᱣᱟ᱾ ᱥᱤᱸᱫᱩᱨ ᱥᱟᱨ ᱫᱚ ᱪᱮᱫ ᱵᱚᱱ ᱢᱮᱛᱟᱜ ᱠᱟᱱᱟ? ᱛᱮᱞᱟ, ᱵᱤᱨ ᱵᱩᱨᱩ ᱡᱤᱭᱟᱹᱞᱤ ᱥᱮᱸᱫᱽᱨᱟ ᱨᱮ ᱡᱤᱭᱟᱹᱞᱤ ᱪᱮᱛᱟᱱ ᱯᱩᱭᱞᱩ ᱡᱟᱦᱟᱸᱭ ᱥᱟᱨᱮ ᱛᱮᱨᱟᱝᱟ, ᱚᱱᱟᱜᱮ ᱥᱤᱸᱫᱩᱨ ᱥᱟᱨ ᱵᱚ ᱢᱮᱛᱟᱜ ᱠᱟᱱᱟ᱾ ᱥᱟᱱᱛᱟᱲ ᱠᱚᱣᱟᱜ ᱢᱤᱫ ᱥᱮᱨᱢᱟ ᱨᱮ ᱛᱤᱱᱟᱹᱜ ᱜᱚᱴᱟᱝ ᱵᱚᱸᱜᱟ ᱢᱮᱱᱟᱜᱼᱟ? ᱛᱮᱞᱟ, ᱥᱟᱱᱛᱟᱲ ᱠᱚᱣᱟᱜ ᱢᱤᱫ ᱥᱮᱨᱢᱟ ᱨᱮ ᱵᱚᱸᱜᱟ ᱠᱚᱫᱚ ᱢᱟᱜᱽ ᱥᱤᱢ, ᱵᱟᱦᱟ, ᱮᱨᱚᱜ ᱥᱤᱢ, ᱵᱷᱩᱡᱽᱱᱤ, ᱢᱟᱜ ᱢᱚᱬᱮ, ᱥᱮᱸᱫᱽᱨᱟ ᱵᱚᱸᱜᱟ, ᱟᱵᱜᱮ, ᱫᱟᱜ ᱥᱮᱸᱫᱽᱨᱟ, ᱟᱥᱟᱲᱤᱭᱟᱹ, ᱦᱟᱹᱨᱭᱟᱹᱲ, ᱡᱟᱱᱛᱷᱟᱲ ᱵᱚᱸᱜᱟ, ᱫᱟᱸᱥᱟᱭ, ᱥᱚᱦᱨᱟᱭ, ᱤᱨ ᱥᱤᱢ ᱵᱚᱸᱜᱟ ᱮᱢᱟᱱ ᱵᱚᱸᱜᱟ ᱢᱮᱱᱟᱜᱼᱟ᱾